ᱜᱟᱨᱡᱮᱱ ᱵᱮᱱᱟᱣ ᱠᱟᱛᱮᱫ ᱩᱱᱤᱭᱟᱜ ᱵᱟᱯᱞᱟᱭ ᱯᱟᱨᱚᱢ ᱠᱮᱫ ᱛᱟᱭᱟ᱾ ᱟᱨ ᱚᱱᱟᱨᱮ ᱛᱤᱱᱟᱹᱜ ᱩᱱᱤ ᱚᱠᱚᱭ ᱫᱚ ᱢᱤᱫᱴᱮᱡ ᱜᱟᱨᱡᱮᱱ ᱟᱡᱨᱮᱱ ᱠᱩᱲᱤ ᱜᱤᱫᱽᱨᱟᱹ ᱞᱟᱹᱜᱤᱫ ᱪᱮᱫ ᱠᱚᱭ ᱠᱩᱞᱟᱹᱣ ᱡᱩᱴᱟᱹᱣᱮᱫ ᱠᱟᱱ, ᱩᱱᱤ ᱮᱢᱟᱭ ᱞᱟᱹᱜᱤᱫ, ᱩᱱᱤ ᱠᱩᱞᱟᱭ ᱞᱟᱹᱜᱤᱫ ᱪᱮᱫ ᱠᱚᱭ ᱠᱩᱞᱟᱹᱣ ᱡᱩᱴᱟᱹᱣᱮᱫ ᱠᱟᱱ, ᱚᱱᱟ ᱡᱚᱛᱚ ᱡᱤᱱᱤᱥ ᱩᱱᱤ ᱮᱥᱯᱤ ᱥᱟᱦᱮᱵᱮ ᱠᱩᱞᱟᱹᱣ ᱡᱩᱴᱟᱹᱣ ᱠᱮᱫᱟ᱾ ᱟᱨ ᱢᱤᱫᱴᱮᱱ ᱵᱟᱵᱟᱣᱟᱜ ᱵᱷᱩᱢᱤᱠᱟ ᱱᱤᱵᱷᱟᱹᱣ ᱛᱩᱞᱩᱡ ᱩᱱᱤ ᱵᱟᱯᱞᱟ ᱠᱮᱫᱮᱭᱟ ᱟᱨ ᱵᱟᱯᱞᱟ ᱨᱮ ᱯᱩᱨᱟᱹᱭ ᱜᱚᱲᱚᱭᱮᱱᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱢᱤᱫ ᱱᱟᱣᱟᱱᱟᱜ ᱵᱷᱤᱰᱤᱭᱳ ᱠᱷᱚᱱ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱛᱮᱦᱮᱧ ᱫᱚ ᱟᱹᱰᱤ ᱨᱟᱹᱥᱠᱟᱹ ᱥᱮᱞᱮᱫ ᱠᱷᱚᱵᱚᱨᱤᱧ ᱵᱟᱰᱟᱭ ᱦᱚᱪᱚᱭᱮᱫ ᱯᱮᱭᱟ᱾ ᱪᱮᱫᱟᱜ ᱮᱱᱛᱮᱫ ᱛᱮᱦᱮᱧ ᱫᱚ ᱟᱹᱰᱤ ᱨᱟᱹᱥᱠᱟᱹ ᱨᱮᱭᱟᱜ ᱠᱷᱚᱵᱚᱨ ᱜᱤᱧ ᱞᱟᱹᱭ ᱛᱮᱜᱮ ᱱᱚᱣᱟ ᱵᱷᱤᱰᱤᱭᱳ ᱛᱟᱞᱟᱛᱮᱧ ᱦᱮᱡ ᱟᱠᱟᱱᱟ᱾ ᱟᱫᱚ ᱚᱱᱟ ᱨᱟᱹᱥᱠᱟᱹ ᱨᱮᱭᱟᱜ ᱠᱷᱚᱵᱚᱨ ᱜᱤᱧ ᱟᱸᱡᱚᱢ ᱟᱯᱮᱭᱟ, ᱡᱮ ᱡᱟᱦᱟᱸ ᱠᱷᱚᱵᱚᱨ ᱫᱚ ᱱᱚᱝᱠᱟ ᱟᱸᱡᱚᱢᱚᱜ ᱠᱟᱱᱟ, ᱚᱠᱚᱭ ᱫᱚ ᱡᱟᱢᱛᱟᱲᱟ ᱡᱮᱞᱟ ᱨᱮᱱ ᱮᱥᱯᱤ ᱥᱟᱦᱮᱵᱽ ᱨᱟᱡᱽᱠᱩᱢᱟᱨ ᱢᱮᱦᱛᱟ, ᱩᱱᱤ ᱫᱚ ᱢᱤᱫᱴᱮᱱ ᱴᱩᱣᱟᱹᱨ ᱱᱟᱪᱟᱨ ᱟᱹᱫᱤᱵᱟᱹᱥᱤ ᱠᱩᱲᱤ ᱜᱤᱫᱽᱨᱟᱹ ᱟᱡ ᱨᱮᱱ ᱦᱚᱯᱚᱱ ᱮᱨᱟ ᱞᱮᱠᱟ ᱟᱹᱰᱤ ᱨᱟᱡᱟᱱ ᱵᱟᱡᱟᱱ ᱩᱱᱤ ᱵᱟᱯᱞᱟᱭᱮᱫᱮ ᱠᱟᱱᱟ᱾ ᱟᱨ ᱱᱚᱣᱟ ᱠᱷᱚᱵᱚᱨ ᱟᱸᱡᱚᱢ ᱠᱟᱛᱮ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱪᱮᱫᱟᱜ ᱮᱱᱛᱮᱫ ᱛᱮᱦᱮᱧ ᱟᱵᱚ ᱟᱹᱫᱤᱵᱟᱹᱥᱤ ᱠᱩᱲᱤ ᱜᱤᱫᱽᱨᱟᱹ ᱚᱠᱚᱭ ᱫᱚ ᱟᱹᱰᱤ ᱴᱩᱣᱟᱹᱨ ᱱᱟᱪᱟᱨ ᱠᱟᱱᱟᱭ, ᱩᱱᱤᱭᱟᱜ ᱵᱟᱯᱞᱟ, ᱩᱱᱤ ᱜᱚᱲᱚᱣᱟᱭ ᱞᱟᱹᱜᱤᱫ ᱛᱮᱦᱮᱧ ᱟᱵᱚ ᱠᱚ ᱛᱟᱞᱟᱨᱮ ᱢᱤᱫᱴᱟᱝ ᱡᱮᱞᱟ ᱨᱮᱱ ᱮᱥᱯᱤ ᱥᱟᱦᱮᱵᱽ ᱩᱱᱤ ᱠᱩᱲᱤ ᱜᱤᱫᱽᱨᱟᱹ ᱪᱮᱛᱟᱱ ᱨᱮ ᱟᱹᱰᱤ ᱟᱸᱴᱮ ᱫᱟᱭᱟᱭᱮᱱᱟ ᱟᱨ ᱩᱱᱤᱭᱟᱜ ᱵᱟᱯᱞᱟ ᱨᱮᱭᱟᱜ ᱡᱚᱛᱚ ᱠᱷᱚᱨᱪᱟᱭ ᱩᱴᱷᱟᱹᱣ ᱠᱮᱫᱟ᱾ ᱟᱨ ᱱᱚᱝᱠᱟ ᱞᱮᱠᱟᱛᱮ ᱩᱱᱤᱭᱟᱜ ᱵᱟᱯᱞᱟ ᱟᱹᱰᱤ ᱢᱚᱡᱽ ᱛᱮ ᱦᱩᱭᱮᱱ ᱛᱟᱭᱟ᱾ ᱚᱠᱚᱭ ᱫᱚ ᱩᱱᱤ ᱴᱩᱣᱟᱹᱨ ᱱᱟᱪᱟᱨ ᱠᱩᱲᱤ ᱜᱤᱫᱽᱨᱟᱹ, ᱩᱱᱤ ᱫᱚ ᱠᱟᱱᱟᱭ ᱡᱟᱢᱛᱟᱲᱟ ᱡᱮᱞᱟ ᱨᱤᱱᱤᱡ ᱢᱮᱫᱷᱤᱭᱟ ᱯᱚᱧᱪᱟᱭᱮᱛ ᱨᱮᱱ, ᱟᱨ ᱟᱛᱳ ᱧᱩᱛᱩᱢ ᱛᱟᱭ ᱫᱚ ᱯᱟᱨᱰᱤ᱾ ᱱᱚᱣᱟ ᱯᱟᱨᱰᱤ ᱟᱛᱳ ᱨᱮᱱ ᱩᱱᱤ ᱠᱩᱲᱤ ᱜᱤᱫᱽᱨᱟᱹ ᱠᱟᱱᱟᱭ ᱟᱨ ᱩᱱᱤᱭᱟᱜ ᱧᱩᱛᱩᱢ ᱫᱚ ᱠᱟᱱ ᱛᱟᱭᱟ ᱵᱟᱥᱚᱢᱚᱛᱤ ᱠᱤᱥᱠᱩ᱾ ᱟᱨ ᱩᱱᱤ ᱵᱟᱥᱚᱢᱚᱛᱤ ᱠᱤᱥᱠᱩᱣᱟᱜ ᱜᱮ ᱛᱤᱦᱤᱧ ᱩᱱᱤ ᱡᱟᱢᱛᱟᱲᱟ ᱡᱮᱞᱟ ᱨᱤᱱᱤᱡ ᱮᱥᱯᱤ ᱥᱟᱦᱮᱵᱽ ᱨᱟᱡᱽᱠᱩᱢᱟᱨ ᱢᱮᱦᱛᱟ ᱫᱚ ᱩᱱᱤᱭᱟᱜ ᱵᱟᱯᱞᱟ ᱨᱮ ᱯᱩᱨᱟᱹᱭ ᱜᱚᱲᱚᱭᱮᱱᱟ᱾ ᱟᱨ ᱢᱮᱛᱟᱜ ᱢᱮ, ᱩᱱᱤ ᱢᱤᱫᱴᱮᱱ ᱜᱟᱨᱡᱮᱱ ᱨᱩᱯ ᱨᱮ ᱛᱤᱸᱜᱩ ᱠᱟᱛᱮ ᱩᱱᱤᱭᱟᱜ ᱵᱟᱯᱞᱟᱭ ᱯᱩᱨᱟᱹᱣ ᱠᱮᱫ ᱛᱟᱭᱟ᱾ ᱛᱚᱵᱮ ᱠᱷᱟᱱ ᱵᱟᱰᱟᱭᱚᱜ ᱠᱟᱱᱟ, ᱩᱱᱤ ᱵᱟᱥᱢᱚᱛᱤ ᱠᱤᱥᱠᱩ ᱫᱚ ᱠᱟᱹᱴᱤᱡ ᱨᱮᱜᱮᱭ ᱴᱩᱣᱟᱹᱨ ᱞᱮᱱᱟ᱾ ᱟᱡ ᱜᱚᱜᱚ ᱵᱟᱵᱟ ᱱᱚᱣᱟ ᱫᱷᱩᱲᱤ ᱫᱷᱟᱹᱨᱛᱤ ᱠᱷᱚᱡ ᱠᱤᱱ ᱵᱟᱹᱜᱤᱭᱟᱫᱮᱭᱟ ᱟᱨ ᱵᱟᱥᱢᱚᱛᱤ ᱠᱤᱥᱠᱩ ᱫᱚᱭ ᱴᱩᱣᱟᱹᱨ ᱮᱱᱟ᱾ ᱛᱚᱵᱮ ᱠᱷᱟᱡ ᱴᱩᱣᱟᱹᱨ ᱮᱱ ᱠᱷᱟᱱ ᱩᱱᱤ ᱫᱚ ᱟᱡ ᱫᱟᱫᱟ ᱛᱟᱹᱠᱤᱱ ᱥᱟᱶᱜᱮ ᱩᱱᱤ ᱫᱚᱭ ᱦᱟᱨᱟ ᱵᱩᱨᱩ ᱞᱮᱱᱟ᱾ ᱟᱨ ᱩᱱᱠᱤᱱ ᱥᱟᱶ ᱦᱟᱨᱟ ᱵᱩᱨᱩ ᱠᱟᱛᱮ, ᱪᱮᱫ ᱮᱢ ᱢᱮᱱᱟ, ᱦᱟᱨᱟ ᱵᱩᱨᱩ ᱠᱟᱛᱮ ᱦᱚᱸ ᱩᱱᱤ ᱛᱷᱚᱲᱟ ᱫᱤᱱ ᱛᱟᱭᱚᱢ ᱠᱷᱟᱱ ᱜᱮ ᱩᱱᱠᱤᱱ ᱟᱡ ᱫᱟᱫᱟ ᱛᱟᱹᱠᱤᱱ ᱦᱚᱸᱠᱤᱱ ᱵᱟᱹᱜᱤᱭᱟᱫᱮᱭᱟ᱾ ᱟᱨ ᱱᱚᱝᱠᱟ ᱞᱮᱠᱟᱛᱮ ᱩᱱᱤ ᱵᱟᱥᱢᱚᱛᱤ ᱠᱤᱥᱠᱩ ᱫᱚᱭ ᱟᱡ ᱢᱚᱛᱚᱭᱮᱱᱟ᱾ ᱟᱨ ᱟᱡ ᱢᱚᱛᱚᱭᱮᱱ ᱠᱷᱟᱱ ᱩᱱᱤ ᱫᱚ ᱦᱮᱱᱛᱮ ᱱᱮᱛᱮ ᱱᱟᱞᱦᱟ ᱠᱟᱹᱢᱤ ᱠᱟᱛᱮ ᱡᱟᱦᱟᱸ ᱜᱮ ᱟᱹᱥᱩᱞᱚᱜ ᱠᱟᱱ ᱛᱟᱦᱮᱱᱟ, ᱢᱮᱱᱠᱷᱟᱱ ᱛᱤᱨᱮ ᱩᱱᱤ ᱡᱩᱣᱟᱹᱱ ᱮᱱᱟ, ᱡᱩᱣᱟᱹᱱ ᱢᱮᱱᱠᱷᱟᱱ ᱮᱱᱛᱮᱫ ᱩᱱᱤ ᱴᱩᱣᱟᱹᱨ ᱱᱟᱪᱟᱨ ᱠᱩᱲᱤ ᱜᱤᱫᱽᱨᱟᱹ, ᱩᱱᱤ ᱫᱚ ᱚᱠᱚᱭ ᱥᱟᱶ ᱵᱟᱯᱞᱟᱜᱼᱟ, ᱚᱠᱚᱭ ᱠᱚ ᱠᱩᱥᱤᱭᱟᱭᱟ? ᱚᱱᱠᱟ ᱞᱮᱠᱟᱛᱮ ᱩᱱᱤᱭᱟᱜ ᱵᱟᱯᱞᱟ ᱜᱮ ᱵᱟᱝ ᱞᱟᱜᱟᱜ ᱠᱟᱱ ᱛᱟᱦᱮᱸᱜᱼᱟ, ᱥᱮ ᱵᱟᱠᱚ ᱠᱩᱥᱤᱭᱟᱭ, ᱥᱮ ᱚᱠᱚᱭ ᱜᱟᱪᱷᱟᱜᱼᱟ ᱩᱱᱤ ᱥᱚᱸᱜᱮ ᱵᱟᱯᱞᱟ᱾ ᱱᱚᱝᱠᱟ ᱞᱮᱠᱟᱛᱮ ᱩᱱᱤ ᱵᱟᱥᱢᱚᱛᱤ ᱠᱤᱥᱠᱩ ᱫᱚ ᱵᱟᱯᱞᱟ ᱦᱚᱸ ᱵᱟᱝ ᱞᱟᱜᱟᱜ ᱠᱟᱱᱛᱮ ᱟᱡ ᱢᱚᱛᱚ ᱨᱮ ᱟᱹᱰᱤ ᱵᱷᱟᱵᱽᱱᱟ ᱥᱮᱞᱮᱫ ᱮ ᱛᱟᱦᱮᱱ ᱠᱟᱱ ᱛᱟᱦᱮᱱᱟ᱾ ᱢᱮᱱᱠᱷᱟᱱ ᱪᱤᱠᱟ ᱞᱮᱠᱟᱛᱮ ᱪᱚ ᱩᱱᱤᱭᱟᱜ ᱵᱟᱯᱞᱟ ᱫᱚ ᱞᱟᱜᱟᱣᱮᱱ ᱛᱟᱭᱟ᱾ ᱟᱨ ᱡᱟᱦᱟᱸ ᱨᱮ ᱵᱟᱯᱞᱟ ᱞᱟᱜᱟᱣᱮᱱ ᱛᱟᱭᱟ, ᱩᱱᱤ ᱠᱚᱲᱟ ᱫᱚ ᱠᱟᱱᱟᱭ ᱯᱚᱥᱪᱤᱢ ᱵᱟᱝᱜᱟᱞ ᱨᱤᱱᱤᱡ ᱪᱤᱛᱨᱚᱧᱡᱚᱱ ᱥᱩᱨ ᱨᱮᱭᱟᱜ ᱡᱤᱛᱯᱩᱨ ᱟᱛᱳ ᱨᱤᱱᱤᱡ ᱥᱩᱱᱤᱞ ᱢᱩᱨᱢᱩ ᱥᱟᱶ ᱩᱱᱤᱭᱟᱜ ᱵᱟᱯᱞᱟ ᱫᱚ ᱡᱩᱛ ᱮᱱ ᱛᱟᱭᱟ᱾ ᱟᱨ ᱩᱱᱤ ᱥᱟᱶ ᱵᱟᱯᱞᱟ ᱡᱩᱛ ᱮᱱ ᱛᱟᱭ ᱠᱷᱟᱡ, ᱢᱮᱱᱠᱷᱟᱱ ᱵᱟᱯᱞᱟ ᱪᱮᱫ ᱞᱮᱠᱟ ᱦᱩᱭᱩᱜᱼᱟ, ᱱᱚᱣᱟ ᱞᱟᱹᱜᱤᱫ ᱟᱹᱰᱤ ᱦᱩᱫᱤᱥ ᱵᱷᱟᱵᱽᱱᱟ ᱪᱤᱱᱛᱟᱹ ᱯᱟᱲᱟᱣ ᱟᱫᱮᱭᱟ᱾ ᱮᱱᱛᱮ ᱩᱱᱤ ᱫᱚ ᱴᱩᱣᱟᱹᱨ ᱟᱨ ᱱᱟᱪᱟᱨ, ᱩᱱᱤᱭᱟᱜ ᱠᱷᱟᱨᱪᱟ ᱦᱚᱸ ᱪᱮᱫ ᱦᱚᱸ ᱵᱟᱹᱱᱩᱜᱼᱟ᱾ ᱚᱠᱚᱭ ᱠᱩᱞᱟᱹᱣ ᱛᱟᱭᱟ ᱩᱱᱤᱭᱟᱜ ᱠᱷᱟᱨᱪᱟ ᱟᱨ ᱪᱤᱠᱟᱹᱛᱮ ᱵᱟᱯᱞᱟ ᱦᱩᱭᱩᱜᱼᱟ? ᱛᱚᱵᱮ ᱠᱷᱟᱱ ᱟᱹᱰᱤ ᱵᱷᱟᱵᱽᱱᱟ ᱯᱟᱲᱟᱣ ᱟᱫᱮᱭᱟ᱾ ᱟᱨ ᱚᱱᱟ ᱵᱷᱟᱵᱽᱱᱟ ᱚᱠᱛᱮ ᱨᱮᱜᱮ ᱛᱚᱵᱮ ᱠᱷᱟᱱ ᱩᱱᱤ ᱫᱚ ᱟᱛᱳ ᱨᱤᱱᱤᱡ ᱢᱩᱠᱷᱤᱭᱟᱹ ᱢᱮᱨᱩᱫᱤ ᱥᱚᱨᱮᱱ ᱴᱷᱮᱱᱮ ᱪᱟᱞᱟᱣᱱᱟ ᱟᱨ ᱟᱭᱟᱜ ᱫᱩᱠ ᱨᱮᱭᱟᱜ ᱠᱟᱛᱷᱟᱭ ᱞᱟᱹᱭ ᱥᱟᱰᱮ ᱠᱮᱫᱟ ᱡᱮ ᱩᱱᱤᱭᱟᱜ ᱵᱟᱯᱞᱟ ᱚᱠᱟ ᱡᱩᱛ ᱟᱠᱟᱱ ᱛᱟᱭ, ᱚᱱᱟ ᱵᱟᱯᱞᱟ ᱪᱮᱫ ᱞᱮᱠᱟᱛᱮ ᱦᱩᱭᱩᱜᱼᱟ, ᱪᱮᱫ ᱠᱷᱟᱨᱪᱟ ᱜᱮ ᱵᱟᱹᱱᱩᱜᱼᱟ, ᱚᱠᱟ ᱞᱮᱠᱟᱛᱮ ᱩᱱᱤᱭᱟᱜ ᱵᱟᱯᱞᱟ ᱦᱩᱭᱩᱜᱼᱟ, ᱟᱭᱟᱜ ᱫᱩᱠ ᱮ ᱞᱟᱹᱭ ᱠᱮᱫ ᱠᱷᱟᱱ, ᱛᱚᱵᱮ ᱠᱷᱟᱱ ᱩᱱᱤᱭᱟᱜ ᱠᱟᱛᱷᱟ ᱟᱸᱡᱚᱢ ᱠᱟᱛᱮ ᱢᱩᱠᱷᱤᱭᱟᱹ ᱥᱟᱦᱮᱵᱽ ᱢᱤᱨᱩᱫᱤ ᱥᱚᱨᱮᱱ ᱫᱚ ᱟᱹᱰᱤ ᱵᱷᱟᱵᱽᱱᱟᱭ ᱟᱹᱭᱠᱟᱹᱣ ᱠᱮᱫᱟ ᱥᱮ ᱟᱹᱰᱤ ᱫᱟᱭᱟ ᱡᱟᱱᱟᱢ ᱟᱫᱮᱭᱟ, ᱟᱨ ᱩᱱᱤᱭᱟᱜ ᱵᱟᱯᱞᱟ ᱪᱮᱫ ᱞᱮᱠᱟᱛᱮ ᱦᱩᱭᱩᱜᱼᱟ ᱚᱱᱟ ᱞᱟᱹᱜᱤᱫ ᱪᱤᱱᱛᱟᱹ ᱵᱷᱟᱵᱽᱱᱟᱭ ᱮᱦᱚᱵ ᱠᱮᱫᱟ᱾ ᱛᱚᱵᱮ ᱠᱷᱟᱱ ᱩᱱᱤ ᱢᱮᱛᱟᱣ ᱫᱮᱭᱟ, "ᱦᱮᱸᱫᱟ ᱵᱤᱴᱤ, ᱟᱞᱚᱢ ᱨᱟᱜᱟ, ᱦᱟᱯᱮ ᱪᱷᱟ ᱡᱟᱦᱟᱱᱟᱜ ᱤᱧ ᱠᱩᱨᱩᱢᱩᱴᱩ ᱥᱮ ᱵᱮᱵᱚᱥᱛᱷᱟᱧ ᱞᱟᱜᱟᱣᱟ, ᱡᱟᱦᱟᱱᱟᱜ ᱟᱭ ᱩᱯᱟᱹᱭᱤᱧ ᱞᱟᱜᱟᱣᱟ᱾" ᱛᱚᱵᱮ ᱠᱷᱟᱱ ᱢᱩᱠᱷᱤᱭᱟᱹ ᱥᱟᱦᱮᱵᱽ ᱢᱤᱨᱩᱫᱤ ᱥᱚᱨᱮᱱ ᱫᱚ ᱡᱟᱢᱛᱟᱲᱟ ᱡᱮᱞᱟ ᱨᱮᱱ ᱮᱥᱯᱤ ᱨᱟᱡᱽᱠᱩᱢᱟᱨ ᱢᱮᱦᱛᱟ ᱴᱷᱮᱱᱮ ᱪᱟᱞᱟᱣᱱᱟ᱾ ᱟᱨ ᱱᱚᱣᱟ ᱠᱟᱛᱷᱟ, ᱱᱚᱣᱟ ᱫᱩᱠ ᱵᱷᱟᱹᱨᱤ ᱠᱟᱹᱦᱱᱤ ᱱᱩᱭᱟᱜ ᱚᱠᱚᱭ ᱫᱚ, ᱛᱚᱵᱮ ᱠᱷᱟᱱ ᱢᱩᱠᱷᱤᱭᱟᱹ ᱥᱟᱦᱮᱵᱽ ᱢᱤᱨᱩᱫᱤ ᱥᱚᱨᱮᱱ ᱫᱚ ᱟᱹᱰᱤ ᱟᱸᱴᱮ ᱜᱩᱱᱤ ᱵᱷᱟᱹᱵᱤᱭᱮᱱᱟ ᱟᱨ ᱩᱱᱤᱭᱟᱜ ᱫᱩᱠ ᱪᱮᱫ ᱞᱮᱠᱟᱛᱮ ᱨᱟᱲᱮᱡᱟ ᱚᱱᱟ ᱞᱟᱹᱜᱤᱫ ᱟᱹᱰᱤ ᱟᱸᱴᱮ ᱪᱤᱱᱛᱟᱹ ᱯᱷᱤᱠᱤᱨ ᱮᱱᱟ ᱟᱨ ᱟᱹᱰᱤ ᱟᱸᱴᱮ ᱦᱩᱫᱤᱥ ᱠᱮᱫᱟ᱾ ᱟᱨ ᱦᱩᱫᱤᱥ ᱦᱩᱫᱤᱥ ᱛᱮᱭ ᱦᱩᱫᱤᱥ ᱧᱟᱢ ᱠᱮᱫᱟ᱾ ᱟᱨ ᱩᱱᱤ ᱫᱚ ᱡᱟᱢᱛᱟᱲᱟ ᱡᱮᱞᱟ ᱨᱮᱱ ᱮᱥᱯᱤ ᱥᱟᱦᱮᱵᱽ ᱨᱟᱡᱽᱠᱩᱢᱟᱨ ᱢᱮᱦᱛᱟ ᱴᱷᱮᱱᱮ ᱪᱟᱞᱟᱣᱱᱟ ᱟᱨ ᱵᱟᱥᱢᱚᱛᱤ ᱠᱤᱥᱠᱩᱣᱟᱜ ᱚᱠᱟ ᱫᱩᱠ ᱵᱷᱟᱹᱨᱤ ᱜᱷᱟᱴᱱᱟ, ᱩᱱᱤᱭᱟᱜ ᱠᱟᱹᱦᱱᱤ ᱞᱟᱹᱭ ᱟᱸᱡᱚᱢ ᱟᱫᱮᱭᱟ ᱟᱨ ᱮ ᱱᱮᱦᱚᱨ ᱟᱫᱮᱭᱟ ᱡᱮ ᱱᱩᱭᱟᱜ ᱵᱟᱯᱞᱟ ᱪᱮᱫ ᱞᱮᱠᱟᱛᱮ ᱦᱩᱭᱩᱜᱼᱟ, ᱚᱱᱟ ᱚᱠᱟ ᱞᱮᱠᱟ ᱦᱩᱭᱩᱜᱼᱟ, ᱱᱩᱭ ᱪᱮᱫ ᱞᱮᱠᱟ ᱜᱚᱲᱚᱣᱟᱭ ᱦᱩᱭᱩᱜᱼᱟ, ᱥᱮ ᱚᱠᱟ ᱞᱮᱠᱟᱛᱮ ᱱᱩᱭᱟᱜ ᱵᱟᱯᱞᱟ ᱫᱚ ᱱᱤᱵᱷᱟᱹᱜ ᱛᱟᱭᱟ᱾ ᱛᱚᱵᱮ ᱠᱷᱟᱱ ᱱᱚᱣᱟ ᱟᱸᱡᱚᱢ ᱠᱟᱛᱮ ᱡᱟᱢᱛᱟᱲᱟ ᱨᱮᱱ ᱮᱥᱯᱤ ᱥᱟᱦᱮᱵᱽ ᱫᱚ ᱩᱱᱤ ᱦᱚᱸ ᱟᱭᱟᱜ ᱢᱚᱱᱮᱨᱮ ᱟᱹᱰᱤ ᱫᱟᱭᱟ ᱡᱟᱱᱟᱢ ᱟᱫᱮᱭᱟ᱾ ᱟᱨ ᱫᱟᱭᱟ ᱡᱟᱱᱟᱢ ᱟᱫᱮ ᱛᱮ ᱩᱱᱤ ᱦᱚᱸ ᱩᱱᱤ ᱵᱟᱥᱩᱢᱟᱛᱤ ᱠᱤᱥᱠᱩ ᱩᱱᱤ ᱜᱚᱲᱚᱣᱟᱭ ᱞᱟᱹᱜᱤᱫ ᱮ ᱨᱮᱵᱮᱱ ᱮᱱᱟ ᱟᱨᱮ ᱠᱩᱨᱩᱢᱩᱴᱩ ᱠᱮᱫᱟ᱾ ᱟᱨ ᱱᱚᱝᱠᱟ ᱞᱮᱠᱟᱛᱮ ᱩᱱᱤ ᱮᱥᱯᱤ ᱥᱟᱦᱮᱵᱽ ᱦᱚᱸ ᱟᱹᱰᱤ ᱟᱸᱴᱮ ᱫᱟᱭᱟᱭᱮᱱᱟ᱾ ᱟᱨ ᱫᱟᱭᱟ ᱠᱟᱛᱮ ᱩᱱᱤ ᱵᱟᱯᱞᱟᱭ ᱞᱟᱹᱜᱤᱫ ᱡᱚᱛᱚ ᱠᱷᱚᱨᱪ ᱩᱴᱷᱟᱹᱣ ᱠᱮᱫᱟ᱾ ᱟᱨ ᱢᱤᱫᱴᱮᱱ ᱩᱱᱤ ᱴᱩᱣᱟᱹᱨ ᱱᱟᱪᱟᱨ ᱜᱤᱫᱽᱨᱟᱹ, ᱚᱠᱚᱭ ᱫᱚ ᱜᱚᱜᱚ ᱵᱟᱵᱟ ᱵᱟᱹᱱᱩᱜ ᱠᱚᱛᱟᱭ, ᱩᱱᱤ ᱨᱮᱱ ᱜᱟᱨᱡᱮᱱ ᱵᱟᱹᱱᱩᱜ ᱠᱚᱛᱟᱭ, ᱩᱱᱤᱭᱟᱜ ᱡᱟᱭᱜᱟ ᱨᱮ ᱩᱱᱤ ᱜᱟᱨᱡᱮᱱ ᱵᱮᱱᱟᱣ ᱠᱟᱛᱮ ᱩᱱᱤᱭᱟᱜ ᱵᱟᱯᱞᱟᱭ ᱯᱟᱨᱚᱢ ᱠᱮᱫ ᱛᱟᱭᱟ᱾ ᱟᱨ ᱚᱱᱟᱨᱮ ᱛᱤᱱᱟᱹᱜ ᱩᱱᱤ ᱚᱠᱚᱭ ᱫᱚ ᱢᱤᱫᱴᱮᱡ ᱜᱟᱨᱡᱮᱱ ᱟᱡᱨᱮᱱ ᱠᱩᱲᱤ ᱜᱤᱫᱽᱨᱟᱹ ᱞᱟᱹᱜᱤᱫ ᱪᱮᱫ ᱠᱚᱭ ᱠᱩᱞᱟᱹᱣ ᱡᱩᱴᱟᱹᱣᱮᱫ ᱠᱟᱱ, ᱩᱱᱤ ᱮᱢᱟᱭ ᱞᱟᱹᱜᱤᱫ, ᱩᱱᱤ ᱠᱩᱞᱟᱭ ᱞᱟᱹᱜᱤᱫ ᱪᱮᱫ ᱠᱚᱭ ᱠᱩᱞᱟᱹᱣ ᱡᱩᱴᱟᱹᱣᱮᱫ ᱠᱟᱱ, ᱚᱱᱟ ᱡᱚᱛᱚ ᱡᱤᱱᱤᱥ ᱩᱱᱤ ᱮᱥᱯᱤ ᱥᱟᱦᱮᱵᱮ ᱠᱩᱞᱟᱹᱣ ᱡᱩᱴᱟᱹᱣ ᱠᱮᱫᱟ᱾ ᱟᱨ ᱢᱤᱫᱴᱮᱱ ᱵᱟᱵᱟᱣᱟᱜ ᱵᱷᱩᱢᱤᱠᱟ ᱱᱤᱵᱷᱟᱹᱣ ᱛᱩᱞᱩᱡ ᱩᱱᱤ ᱵᱟᱯᱞᱟ ᱠᱮᱫᱮᱭᱟ ᱟᱨ ᱵᱟᱯᱞᱟ ᱨᱮ ᱯᱩᱨᱟᱹᱭ ᱜᱚᱲᱚᱭᱮᱱᱟ᱾ ᱛᱚᱵᱮ ᱠᱷᱟᱱ ᱱᱩᱭ ᱵᱟᱥᱩᱢᱚᱛᱤ ᱠᱤᱥᱠᱩᱣᱟᱜ ᱵᱟᱯᱞᱟ ᱨᱮ ᱚᱸᱰᱮᱱᱤᱡ ᱢᱩᱠᱷᱤᱭᱟᱹ ᱥᱟᱦᱮᱵᱽ ᱢᱤᱨᱩᱫᱤ ᱥᱚᱨᱮᱱ ᱪᱮᱫ ᱞᱮᱠᱟ ᱟᱡ ᱮ ᱠᱩᱨᱩᱢᱩᱴᱩ ᱞᱮᱫᱟ, ᱱᱚᱣᱟ ᱵᱟᱠᱷᱨᱟ ᱛᱮ ᱟᱡ ᱪᱮᱫ ᱠᱚᱭ ᱞᱟᱹᱭ ᱟᱠᱟᱫᱟ, ᱚᱱᱟ ᱠᱟᱛᱷᱟ ᱟᱵᱚ ᱵᱚᱱ ᱟᱸᱡᱚᱢ ᱞᱮᱜᱮ᱾ ᱟᱨᱦᱚᱸ ᱤᱱᱟᱹ ᱵᱟᱫ ᱟᱨᱦᱚᱸ ᱞᱟᱦᱟ ᱥᱮᱫ ᱟᱵᱚ ᱢᱮᱱᱟᱜ ᱵᱚᱱ ᱜᱮᱭᱟ᱾ के लिए मैं पहले से भी बोल रहे थे कि मैं बहुत ही चिंतित में रहती थी। बहुत दिन से शादी नहीं लग रहा था, तो बहुत दिन के बाद इसका शादी लग गया। लगने के बाद फिर टूटने वाला था, टूटते टूटते फिर हो गया। आठ होने के बाद ये लोग, भाई लोग भी है, लेकिन भाई भी इधर उधर काम करने चल जाते हैं, अपने मजदूरी करते हैं, खाते हैं। फिर लड़की बहन का भी शादी हो गया, तो अकेले यहाँ रहती थी। और बड़े भाई तो वो भी स्वर्ग चल गया है, भाभी, और एक भाई था, उसका भी स्वर्ग में, खाली यही रहती थी यहाँ। और दीदी सब उसको साथ देती थी कभी कभी, तो इधर उधर मजदूर करती थी। तो मजदूर करते करते उसका शादी लग गया। शादी लगने के बाद इसको फिर शादी जब तय हो गया, तो मेरे यहाँ जाती है तो बोलती है कि भाभी, मेरा शादी तो तय हो गई, शादी मेरा कैसे पार होगा? भाई तो इधर उधर रहता है। फिर भाई लोग को भी बोलते हैं कि खर्चा कैसे मैनेज होगा, तो भाई भी बोला कि देखिए बहन जी, शादी तो ठीक लग गया है कि हम उतना तो मैनेज नहीं कर पाएंगे, जितना सक्षम है इतना मैनेज करेंगे। तब हम लोग पूरा गांव वाला यहाँ हम लोग आए, बैठे, तो फिर यही बोला कि मेरा शादी, हमको फिर खुद आंसू आती है, याद आती है तो। हाँ, ठीक है, ठीक है, हाँ। हाँ, जिसका माँ बाप नहीं है उसको किस तरह लगती है। तो पूरा गांव वाला आइए और हम लोग बैठ के विचार विमर्श किए कि तुम चिंता मत और रो मत, हम लोग गांव वाला सब है आपके साथ। तब हम आगे कदम बढ़ाए। साहब स्थापित जामताड़ा में हो गए हैं, तब हम लोग मिलने गए। तब ये बात इसके साथ के हम लोग बात किए, लगा कि हम लोग पूरा समाज के साथ के बारे में हम लोग बातचीत किया और बातचीत करने के बाद सारा अपना बताया कि इस तरह कोई दिक्कत किसी का होगा तो हमको बुलाना। तब इसका लड़की का समस्या का याद आई तो सर को हम बोले, "सर, इस तरह का लड़की है मेरा गांव में, तो आप जहां तक सकिएगा इसको सहयोग करना।" तो सर तुरंत बोला कि हमको अभी डेट दीजिए, कब है? तो हम बोले कि सर, डेट का तो तय हमको पता नहीं है, मेरा तो इधर उधर हर समय घूमते रहते हैं, इतना याद नहीं रहते हैं। जब उसका आमंत्रण चिट्ठी बनाएंगे, आपको पहुंचाएंगे। इसके बाद फिर लड़की को ले गए, सर को दिए। तब मेरा भी थोड़ा दिल में साहस हुआ कि ये लड़की का शादी अच्छा पार होंगे। ᱛᱚᱵᱮ ᱠᱷᱟᱱ ᱱᱩᱭᱟᱜ ᱠᱟᱛᱷᱟ ᱟᱸᱡᱚᱢ ᱠᱟᱛᱮ ᱟᱵᱚ ᱵᱚᱱ ᱱᱤᱭᱟᱹ ᱜᱮᱵᱚᱱ ᱢᱮᱱᱟ ᱡᱮ ᱱᱩᱭ ᱢᱩᱠᱷᱤᱭᱟᱹ ᱥᱟᱦᱮᱵᱽ, ᱚᱠᱚᱭ ᱫᱚ ᱢᱤᱨᱩᱫᱤ ᱥᱚᱨᱮᱱ ᱫᱤᱫᱤ ᱞᱮᱠᱟᱱᱤᱡ ᱢᱩᱠᱷᱤᱭᱟᱹ ᱥᱟᱦᱮᱵᱽ ᱡᱟᱦᱟᱸ ᱨᱮᱜᱮ ᱠᱚ ᱛᱟᱦᱮᱱᱟ, ᱛᱚᱵᱮ ᱚᱱᱟ ᱥᱚᱢᱟᱡᱽ ᱛᱤᱥ ᱦᱚᱸ ᱵᱟᱝ ᱛᱟᱭᱚᱢᱚᱜᱼᱟ ᱟᱨ ᱥᱚᱢᱟᱡᱽ ᱞᱟᱦᱟ ᱥᱮᱫ ᱵᱟᱲᱦᱟᱜ ᱛᱟᱵᱚᱱᱟ ᱟᱨ ᱥᱚᱢᱚᱥᱭᱟ ᱢᱤᱫᱴᱮᱱ ᱦᱚᱸ ᱵᱟᱝ ᱡᱟᱱᱟᱢᱚᱜᱼᱟ ᱟᱨ ᱡᱚᱛᱚ ᱥᱚᱢᱚᱥᱭᱟ ᱨᱮᱭᱟᱜ ᱦᱚᱞ ᱥᱮ ᱥᱚᱢᱟᱫᱷᱟᱱ ᱩᱰᱩᱠᱚᱜ ᱛᱟᱵᱚᱱᱟ᱾ ᱛᱚᱵᱮ ᱠᱷᱟᱱ ᱤᱧ ᱟᱥ ᱱᱤᱭᱟᱹᱜᱤᱧ ᱫᱚᱦᱚᱭᱟ ᱡᱮ ᱢᱤᱨᱩᱫᱤ ᱥᱚᱨᱮᱱ ᱞᱮᱠᱟᱱ ᱠᱚ ᱢᱩᱠᱷᱤᱭᱟᱹ ᱥᱟᱦᱮᱵᱽ ᱜᱮ ᱡᱮᱢᱚᱱ ᱱᱚᱣᱟ ᱥᱚᱢᱟᱡᱽ ᱨᱮᱠᱚ ᱛᱟᱦᱮᱱ ᱢᱟ᱾ ᱛᱚᱵᱮ ᱠᱷᱟᱱ ᱟᱨᱦᱚᱸ ᱚᱠᱚᱭ ᱫᱚ ᱩᱱᱤ ᱮᱥᱯᱤ ᱥᱟᱦᱮᱵᱽ, ᱚᱠᱚᱭ ᱫᱚ ᱨᱟᱡᱽᱠᱩᱢᱟᱨ ᱢᱮᱦᱛᱟ, ᱩᱱᱤ ᱱᱚᱣᱟ ᱵᱟᱵᱚᱛ ᱨᱮ ᱟᱨᱦᱚᱸ ᱪᱮᱫ ᱠᱚ ᱠᱟᱛᱷᱟᱭ ᱞᱟᱹᱭ ᱠᱟᱜᱼᱟ, ᱩᱱᱤᱭᱟᱜ ᱠᱟᱛᱷᱟ ᱟᱨᱦᱚᱸ ᱛᱷᱚᱲᱟ ᱵᱚᱱ ᱟᱸᱡᱚᱢ ᱞᱮᱜᱮ, ᱤᱱᱟᱹ ᱵᱟᱫ ᱟᱨᱦᱚᱸ ᱢᱮᱱᱟᱜ ᱵᱚᱱ ᱜᱮᱭᱟ᱾ बोलने के लिए कुछ नहीं है। ये एक आत्मिक संतुष्टि के लिए एक, मुझे जब पता चला कि जामताड़ा में पोस्टिंग होने के बाद में एक बच्ची है जिनके माता पिता नहीं हैं और शादी में कई तरह की दिक्कतें उत्पन्न हो रही हैं। यहाँ की मुखिया जी जो है अप्रोच की कि सर, एक समस्या है छोटा सा। उस समस्या के आलोक में जब उन्होंने बताया कि एक बच्ची के माता पिता नहीं हैं और शादी में प्रॉब्लम हो रहा है, तो हमारा था कि पुलिस प्रशासन के दृष्टिकोण से नहीं, बल्कि अपना पारिवारिक दायित्व और एक सामाजिक दायित्व और सामाजिक कर्तव्य भी होता है। उस आलोक में जो है इस बच्ची को हमने अपने हाथों में लिया है और इसकी शादी के समय में जो भी सहयोग हम कर सकते थे, वो सहयोग मेरे द्वारा किया गया है, ताकि इस बच्ची को किसी भी तरह का शादी में कोई दिक्कत ना हो। और चूँकि ये हमारी एक आदिवासी परिवार की बच्ची है, हमारी परिवार की बच्ची है, और उस आलोक में पुलिस के द्वारा और मेरे द्वारा जो है एक कदम उठाया गया है और एक तरह से आदिवासी समाज के साथ जुड़ने का काम हम लोग के द्वारा किया जा रहा है। हम चाहते हैं कि जामताड़ा के सभी लोग बहुत ही सीधे साधे हैं। प्रशासन इसके साथ रहेगा। जब भी कभी कोई दिक्कत होगा तो वो समस्या को हम लोग प्रमुखता से लेंगे। और मैं बहुत बहुत आशीर्वाद देता हूँ इस बच्ची को कि ये अपने आगे आने वाले जीवन में बहुत सा कुशल रहे, और जब भी कभी हमारा ज़रूरत पड़ेगा तो मैं इसके पीछे रहूँगा। एक तरह से इनके गार्जियन के रूप में मैं अपना भूमिका अदा करना चाहूँगा। पूर्व में भी कई बच्चियों की मैंने रांची में शादियाँ कराई हैं, जो कि खास करके जो सक्षम नहीं हैं और जिनकी आर्थिक स्थिति अच्छी नहीं थी, वैसे बच्चियों को जो भी हमारे माध्यम से जो सहयोग कर सकते थे, वो सहयोग मेरे द्वारा किया जा रहा है। आज एक सामाजिक दायित्व के आलोक में मैं अपना ये कर्तव्य का निर्वहन कर रहा हूँ। बेसिकली ये मेरी पत्नी की इच्छा ज़्यादा रहती है, क्योंकि पत्नी मेरी आज बाहर गई हुई हैं, लेकिन एक तरह से ये पत्नी का ही रोल है कि उनके द्वारा ये कदम हमेशा उठाती रही हैं और वो काफ़ी सहयोग की हैं। तो मैं बहुत बहुत धन्यवाद करता हूँ यहाँ के मुखिया जी को और सभी ग्रामवासियों को, जो यहाँ पे सभी परिवार हैं, सभी मिल करके इस बच्ची का आज एक सामाजिक दायित्व के तहत इसकी शादी जो है, वो सभी को बहुत बहुत धन्यवाद करते हैं, सभी को जोहार करते हैं। ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱠᱚ, ᱱᱩᱭ ᱮᱥᱯᱤ ᱥᱟᱦᱮᱵᱽ ᱱᱩᱭᱟᱜ ᱠᱟᱛᱷᱟ ᱵᱚᱱ ᱟᱸᱡᱚᱢ ᱠᱮᱫᱟ᱾ ᱟᱨ ᱱᱩᱭᱟᱜ ᱠᱟᱛᱷᱟ ᱞᱮᱠᱟᱛᱮ ᱵᱟᱰᱟᱭᱮᱱᱟ ᱡᱮ ᱱᱩᱭ ᱮᱥᱯᱤ ᱥᱟᱦᱮᱵᱽ, ᱚᱠᱚᱭ ᱫᱚ ᱨᱟᱡᱽᱠᱩᱢᱟᱨ ᱢᱮᱦᱛᱟ, ᱱᱩᱭ ᱫᱚ ᱮᱠᱮᱱ ᱵᱟᱥᱩᱢᱚᱛᱤ ᱠᱤᱥᱠᱩ ᱥᱩᱢᱩᱝ ᱫᱚ ᱵᱟᱝ, ᱱᱩᱭ ᱱᱚᱣᱟ ᱠᱷᱚᱱ ᱞᱟᱦᱟᱨᱮ ᱟᱨᱦᱚᱸ ᱱᱚᱝᱠᱟᱱ ᱱᱟᱪᱟᱨ ᱜᱤᱫᱽᱨᱟᱹᱣᱟᱜ ᱵᱟᱯᱞᱟ ᱟᱹᱰᱤ ᱜᱟᱱᱮ ᱠᱟᱹᱢᱤ ᱠᱟᱫᱟ᱾ ᱱᱚᱝᱠᱟᱱ ᱠᱚ ᱱᱟᱪᱟᱨ ᱜᱤᱫᱽᱨᱟᱹ ᱟᱹᱰᱤ ᱰᱷᱮᱨᱮ ᱱᱚᱝᱠᱟᱭ ᱵᱟᱯᱞᱟ ᱯᱟᱨᱚᱢ ᱠᱟᱜ ᱠᱚᱣᱟ ᱟᱨ ᱱᱚᱝᱠᱟᱱᱟᱜ ᱠᱷᱚᱨᱪᱟᱭ ᱮᱢ ᱠᱟᱫᱟ ᱟᱨ ᱩᱱᱠᱩᱭ ᱜᱚᱲᱚ ᱟᱠᱟᱫ ᱠᱚᱣᱟ᱾ ᱱᱩᱭ ᱮᱥᱯᱤ ᱥᱟᱦᱮᱵᱽ ᱱᱚᱣᱟ ᱠᱟᱹᱢᱤ ᱨᱮ, ᱱᱚᱣᱟ ᱵᱷᱟᱹᱞᱟᱹᱭ ᱨᱮᱭᱟᱜ ᱠᱟᱹᱢᱤ ᱨᱮ ᱮᱠᱮᱱ ᱟᱡ ᱥᱩᱢᱩᱝ ᱫᱚ ᱵᱟᱝᱟ, ᱟᱡ ᱨᱮᱱ ᱯᱚᱨᱤᱵᱟᱨ ᱦᱚᱸ ᱡᱚᱛᱚ ᱱᱚᱣᱟ ᱨᱮ ᱥᱚᱸᱜᱮ ᱢᱮᱱᱟᱜ ᱠᱚᱣᱟ᱾ ᱟᱨ ᱱᱩᱠᱩ ᱡᱚᱛᱚ ᱯᱚᱨᱤᱵᱟᱨ ᱞᱟᱹᱭ ᱠᱟᱛᱮᱫ ᱢᱤᱫᱴᱮᱱ ᱥᱚᱢᱟᱡᱽ ᱨᱮᱭᱟᱜ ᱟᱹᱰᱤ ᱢᱟᱨᱟᱝ ᱫᱟᱭᱤᱛᱛᱚ ᱥᱮ ᱟᱹᱰᱤ ᱵᱷᱟᱹᱞᱟᱹᱭ ᱨᱮᱭᱟᱜ ᱠᱟᱹᱢᱤ ᱠᱚ ᱠᱟᱹᱢᱤᱭᱮᱫ ᱠᱟᱱᱟ᱾ ᱛᱚᱵᱮ ᱠᱷᱟᱱ ᱱᱩᱭ ᱵᱟᱨᱮᱛᱮ ᱟᱵᱚ ᱥᱟᱱᱟᱢ ᱫᱤᱥᱚᱢ ᱦᱚᱲ ᱠᱚ ᱱᱤᱭᱟᱹ ᱵᱚᱱ ᱟᱨᱚᱡᱚᱜᱼᱟ ᱡᱮ ᱱᱩᱭ ᱮᱥᱯᱤ ᱥᱟᱦᱮᱵᱽ ᱪᱟᱸᱫᱚ ᱵᱚᱸᱜᱟ ᱴᱷᱮᱡ ᱟᱹᱰᱤ ᱵᱷᱚᱨᱫᱟᱱᱮ ᱧᱟᱢ ᱢᱟ ᱟᱨ ᱱᱚᱝᱠᱟ ᱵᱷᱟᱹᱞᱟᱹᱭ ᱠᱟᱹᱢᱤ ᱨᱮ ᱦᱟᱢᱮᱥᱟᱭ ᱞᱟᱦᱟᱜ ᱢᱟ ᱟᱨ ᱱᱚᱝᱠᱟ ᱜᱮ ᱡᱟᱣᱜᱮ ᱨᱮᱸᱜᱮᱡ ᱱᱟᱪᱟᱨ ᱠᱚᱭ ᱜᱚᱲᱚ ᱟᱠᱚ ᱢᱟ᱾ ᱱᱤᱭᱟᱹ ᱠᱚ ᱢᱮᱱ ᱠᱟᱛᱮ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱠᱚ, ᱱᱚᱣᱟ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱱᱚᱣᱟ ᱠᱚᱢᱮᱱᱴ ᱠᱟᱛᱮ ᱟᱯᱮ ᱯᱮ ᱞᱟᱹᱭ ᱛᱟᱵᱚᱱᱟ᱾ ᱟᱨ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱫᱟᱭᱟ ᱠᱟᱛᱮ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱱᱤᱭᱟᱹ ᱠᱚ ᱢᱮᱱ ᱠᱟᱛᱮ ᱛᱮᱦᱮᱧ ᱫᱚ ᱱᱤᱱᱟᱹᱜ ᱦᱟᱹᱨᱤᱡ ᱜᱮ᱾ ᱢᱟ ᱥᱟᱱᱟᱢ ᱠᱚ ᱡᱚᱛᱚ ᱠᱚ ᱡᱚᱦᱟᱨ᱾